ᱥᱟᱱᱟᱢ ᱠᱚ ᱡᱚᱦᱟᱨ, ᱥᱟᱶᱛᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱭᱳ ᱠᱚ, ᱵᱟᱵᱟ ᱠᱚ, ᱥᱟᱶᱛᱮ ᱥᱟᱱᱟᱢ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ, ᱫᱮ ᱫᱮᱞᱟ ᱥᱟᱱᱟᱢ ᱠᱚᱜᱮ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ, ᱥᱟᱶᱛᱮ ᱟᱯᱮ ᱥᱟᱱᱟᱢ ᱠᱚ ᱞᱟᱹᱜᱤᱫ ᱤᱧ ᱥᱮᱫ ᱠᱷᱚᱱ ᱫᱚᱦᱲᱟ ᱛᱮ ᱜᱚᱨᱚᱡᱽ ᱛᱮ ᱜᱩᱱᱢᱟᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱱᱚᱜᱼᱚᱭ ᱧᱮᱞ ᱧᱮᱞ ᱛᱮ ᱞᱮᱠᱷᱟ ᱞᱮᱠᱷᱟ ᱛᱮ ᱥᱟᱹᱨᱤᱜᱮ ᱟᱹᱰᱤ ᱜᱟᱱ ᱫᱤᱱ ᱯᱟᱨᱚᱢ ᱜᱚᱫᱚᱜ ᱠᱟᱱᱟ, ᱟᱹᱰᱤ ᱜᱟᱱ ᱫᱤᱱ ᱯᱚᱞᱚᱢ ᱜᱚᱫᱚᱜ ᱠᱟᱱᱟ, ᱟᱨ ᱱᱚᱛᱮ ᱵᱟᱝ ᱵᱟᱝ ᱛᱮ ᱟᱹᱰᱤ ᱞᱮᱠᱟᱱ ᱵᱷᱤᱰᱤᱭᱳ ᱦᱚᱸ ᱥᱚᱫᱚᱨ ᱥᱟᱢᱟᱝᱚᱜ ᱠᱟᱱᱟ ᱟᱨ ᱧᱮᱞᱚᱜᱚᱜ ᱠᱟᱱᱟ᱾ ᱛᱚᱵᱮ ᱛᱮᱦᱮᱧ ᱤᱧᱟᱹᱜ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱭᱩᱴᱩᱵᱽ ᱪᱮᱱᱮᱞ ᱥᱮᱫ ᱠᱷᱚᱱ ᱫᱚ ᱥᱟᱱᱛᱟᱲᱤ ᱵᱚᱨᱚ ᱧᱩᱛᱩᱢ ᱛᱮ ᱫᱚᱥᱟᱨ ᱵᱷᱤᱰᱤᱭᱳ᱾ ᱛᱚᱵᱮ ᱱᱚᱣᱟ ᱫᱚᱥᱟᱨ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱯᱮ ᱵᱩᱡᱷᱟᱹᱣᱟ, ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ, ᱵᱮᱥ ᱮᱱ ᱵᱟᱹᱲᱤᱡ ᱮᱱ᱾ ᱛᱚᱵᱮ ᱤᱧᱟᱹᱜ ᱩᱭᱦᱟᱹᱨ ᱚᱠᱟ ᱠᱚᱨᱮ ᱠᱷᱟᱴᱚᱜ ᱠᱟᱱᱟ, ᱟᱛᱨᱟᱜ ᱠᱟᱱᱟ, ᱮᱛᱚᱢᱚᱜ ᱠᱟᱱᱟ, ᱮᱨᱮᱲᱚᱜ ᱠᱟᱱᱟ, ᱟᱹᱲᱛᱤᱜ ᱠᱟᱱᱟ, ᱵᱟᱹᱲᱛᱤᱜ ᱠᱟᱱᱟ, ᱥᱤᱨᱯ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ ᱤᱧᱟᱹᱜ ᱩᱭᱦᱟᱹᱨ ᱵᱤᱪᱟᱹᱨ ᱚᱠᱟ ᱞᱮᱠᱟ ᱛᱟᱦᱮᱸ ᱠᱟᱱᱟ᱾ ᱛᱚᱵᱮ ᱱᱚᱜᱼᱚᱭ ᱥᱟᱱᱛᱟᱲᱤ ᱵᱚᱨᱚ ᱵᱚᱭᱦᱟ ᱛᱟᱹᱠᱤᱱ ᱡᱟᱦᱟᱸ ᱵᱷᱤᱰᱤᱭᱳ ᱠᱤᱱ ᱟᱲᱟᱜ ᱞᱮᱫ, ᱟᱵᱚ ᱧᱮᱞ ᱠᱮᱫ ᱟᱨ ᱵᱚ ᱵᱟᱲᱟᱭ ᱫᱟᱲᱮᱭᱟᱜ ᱠᱟᱱ, ᱡᱟᱦᱟᱸᱛᱮ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱦᱤᱨᱤᱡ ᱯᱟᱹᱥᱤᱨ, ᱟᱵᱚᱣᱟᱜ ᱥᱮᱵᱟ ᱥᱮᱨᱣᱟ ᱟᱹᱨᱤᱪᱟᱹᱞᱤ ᱮᱛᱚᱢ ᱮᱨᱮᱲ, ᱥᱟᱶᱛᱮ ᱟᱵᱚᱨᱮᱱ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱚᱯᱚᱢᱟᱱ ᱚᱢᱟᱱᱛᱤ ᱠᱟᱹᱢᱤ ᱦᱚᱨᱟ ᱧᱮᱞ ᱟᱠᱟᱱ, ᱚᱱᱟ ᱠᱚ ᱞᱟᱹᱜᱤᱫ ᱚᱱᱟ ᱠᱟᱹᱭ ᱜᱩᱱᱦᱟᱹ ᱵᱷᱩᱞ ᱵᱟᱹᱲᱤᱡ ᱨᱮᱱᱟᱜ ᱤᱠᱟᱹ ᱠᱚᱭ ᱤᱠᱟᱹ ᱠᱷᱚᱡᱽ ᱨᱮᱱᱟᱜ ᱠᱟᱹᱢᱤ ᱦᱚᱨᱟ ᱥᱟᱱᱛᱟᱲᱤ ᱵᱚᱨᱚ ᱛᱤᱠᱤᱱᱟᱜ ᱵᱟᱭ ᱧᱮᱞᱚᱜ ᱠᱟᱱ ᱠᱷᱟᱹᱛᱤᱨ ᱛᱮᱜᱮ ᱱᱚᱣᱟ ᱫᱚᱥᱟᱨ ᱵᱷᱤᱰᱤᱭᱳ ᱫᱚ᱾ ᱛᱚᱵᱮ ᱥᱟᱱᱟᱢ ᱠᱚᱯᱮ ᱵᱟᱲᱟᱭ ᱫᱟᱲᱮᱭᱟᱜ ᱠᱟᱱᱟ ᱟᱨ ᱯᱮ ᱴᱷᱤᱠᱟᱹ ᱫᱟᱲᱮᱭᱟᱜ ᱠᱟᱱ ᱜᱮᱭᱟ, ᱱᱚᱣᱟ ᱱᱩᱱᱟᱹᱜ ᱫᱤᱱ ᱦᱩᱭᱩᱜ ᱠᱟᱱ ᱨᱮᱦᱚᱸ ᱥᱟᱱᱛᱟᱲᱤ ᱵᱚᱨᱚ ᱵᱚᱭᱦᱟ ᱛᱟᱹᱠᱤᱱ ᱚᱠᱟᱨᱮ ᱪᱮᱫ ᱠᱤᱱ ᱪᱤᱠᱟᱹᱭᱟ, ᱪᱮᱫ ᱫᱚ ᱵᱟᱝ, ᱚᱠᱟ ᱨᱮᱠᱤᱱ ᱡᱷᱟᱹᱞᱤ ᱟᱠᱟᱱᱟ, ᱚᱠᱟ ᱨᱮᱠᱤᱱ ᱛᱷᱟᱹᱞᱤ ᱟᱠᱟᱱ, ᱵᱟᱵᱚ ᱴᱷᱤᱠᱟᱹ ᱫᱟᱲᱮᱭᱟᱜ ᱠᱟᱱᱟ᱾ ᱚᱠᱟᱨᱮ ᱵᱟᱝ ᱫᱚ ᱨᱮᱲᱦᱟ ᱢᱚᱱᱮ ᱨᱟᱪᱟᱜ ᱠᱟᱛᱮ ᱢᱮᱱᱟᱜ ᱟᱠᱟᱫ ᱠᱤᱱ ᱛᱮ ᱱᱤᱛ ᱫᱷᱟᱹᱨᱤᱡ ᱤᱠᱟᱹ ᱠᱚᱭ ᱨᱮᱱᱟᱜ ᱠᱟᱹᱢᱤ ᱦᱚᱨᱟ ᱵᱟᱝᱠᱤᱱ ᱥᱟᱵ ᱨᱟᱠᱟᱵ ᱟᱠᱟᱫᱼᱟ, ᱵᱟᱹᱠᱤᱱ ᱠᱩᱨᱩᱢᱩᱴᱩ ᱟᱠᱟᱫᱼᱟ᱾ ᱛᱚᱵᱮ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱭᱩᱴᱩᱵᱽ ᱪᱮᱱᱮᱞ ᱥᱮᱫ ᱠᱷᱚᱱ ᱪᱮ ᱵᱷᱟᱜᱽᱢᱟᱛ ᱢᱩᱨᱢᱩ ᱥᱮᱫ ᱠᱷᱚᱱ ᱱᱚᱣᱟ ᱫᱚᱥᱟᱨ ᱵᱷᱤᱰᱤᱭᱳ ᱨᱮ ᱥᱟᱱᱛᱟᱲᱤ ᱵᱚᱨᱚ ᱵᱚᱭᱦᱟ, ᱟᱹᱵᱤᱱ ᱧᱩᱛᱩᱢ ᱛᱮ ᱱᱚᱣᱟ ᱫᱚᱥᱟᱨ ᱵᱷᱤᱰᱤᱭᱳ ᱨᱮ ᱡᱚᱲᱦᱟᱛ ᱡᱚᱦᱟᱨ ᱠᱟᱛᱮ ᱞᱤᱧ ᱱᱮᱦᱚᱨᱚᱜᱼᱟ, ᱢᱟ ᱚᱠᱟ ᱨᱮᱵᱤᱱ ᱡᱷᱟᱹᱞᱤ ᱟᱠᱟᱱ ᱫᱮ ᱡᱷᱟᱹᱞᱤ ᱠᱷᱚᱱ ᱨᱟᱲᱟᱜ ᱵᱤᱱ, ᱚᱠᱟ ᱨᱮᱵᱤᱱ ᱛᱷᱟᱹᱞᱤ ᱟᱠᱟᱱ ᱚᱱᱟ ᱛᱷᱟᱹᱞᱤ ᱠᱷᱚᱱ ᱫᱮ ᱚᱰᱚᱠᱚᱜ ᱵᱤᱱ, ᱡᱟᱦᱟᱸ ᱨᱮ ᱨᱮᱲᱦᱟ ᱢᱚᱱᱮ ᱠᱟᱛᱮ ᱵᱤᱱ ᱨᱟᱪᱟᱜ ᱟᱠᱟᱱ ᱫᱮ ᱚᱸᱰᱮ ᱠᱷᱚᱱ ᱪᱷᱟᱰᱟᱜ ᱵᱤᱱ, ᱟᱨ ᱥᱟᱱᱟᱢ ᱠᱚ ᱥᱟᱢᱟᱝ ᱨᱮ ᱡᱚᱲᱦᱟᱛ ᱠᱟᱛᱮ ᱤᱠᱟᱹ ᱠᱚᱭ ᱵᱤᱱ, ᱤᱠᱟᱹ ᱠᱷᱚᱡᱚᱜ ᱵᱤᱱ᱾ ᱡᱟᱦᱟᱸ ᱟᱹᱵᱤᱱᱟᱜ ᱭᱩᱴᱩᱵᱽ ᱨᱮᱱᱟᱜ ᱵᱷᱤᱰᱤᱭᱳ ᱦᱚᱛᱮ ᱛᱮᱜᱮ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱦᱤᱨᱤᱡ ᱯᱟᱹᱥᱤᱨ ᱟᱨ ᱵᱟᱝᱢᱟ ᱥᱮᱵᱟ ᱥᱮᱨᱣᱟ ᱟᱹᱨᱤᱪᱟᱹᱞᱤ ᱮᱛᱚᱢ ᱮᱨᱮᱲ ᱥᱟᱶᱛᱮ ᱟᱵᱚᱨᱮᱱ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱚᱢᱟᱱᱛᱤ ᱚᱯᱚᱢᱟᱱ ᱦᱩᱭ ᱟᱠᱟᱱ, ᱚᱱᱟ ᱞᱟᱹᱜᱤᱫ ᱫᱮ ᱥᱟᱶᱛᱟ ᱥᱚᱢᱟᱡᱽ ᱡᱟᱹᱛᱤ ᱫᱷᱚᱨᱚᱢ ᱥᱟᱢᱴᱟᱣ ᱵᱤᱱ ᱟᱨ ᱮᱛᱚᱢ ᱮᱨᱮᱲ ᱟᱠᱟᱫ ᱡᱤᱱᱤᱥ ᱠᱚ ᱟᱯᱱᱟᱨ ᱵᱤᱱ ᱟᱨ ᱱᱩᱠᱩ ᱚᱢᱟᱱᱛᱤ ᱟᱠᱟᱱ ᱥᱩᱥᱟᱹᱨᱤᱭᱟᱹ ᱠᱚᱦᱚᱸ ᱢᱟᱱᱚᱛ ᱠᱚᱵᱤᱱ᱾ ᱢᱟ, ᱛᱤᱱᱟᱹᱜ ᱞᱚᱜᱚᱱ ᱵᱤᱱ ᱫᱟᱲᱮᱭᱟᱜᱼᱟ, ᱩᱱᱟᱹᱜ ᱞᱚᱜᱚᱱ ᱟᱹᱵᱤᱱᱟᱜ ᱱᱚᱣᱟ ᱤᱠᱟᱹ ᱠᱚᱭ, ᱤᱠᱟᱹ ᱠᱷᱚᱡᱽ ᱨᱮᱱᱟᱜ ᱠᱟᱹᱢᱤ ᱦᱚᱨᱟ ᱠᱩᱨᱩᱢᱩᱴᱩᱭ ᱛᱟᱵᱚᱱ ᱵᱤᱱ᱾ ᱛᱚᱵᱮ ᱦᱚᱞᱟ ᱦᱚᱸᱧ ᱢᱮᱱ ᱞᱮᱫ ᱜᱮᱭᱟ, ᱛᱮᱦᱮᱧ ᱦᱚᱸᱧ ᱢᱮᱱᱟ, ᱜᱟᱯᱟ ᱦᱚᱸᱧ ᱢᱮᱱᱟ, ᱫᱤᱱᱟᱹᱢ ᱦᱤᱞᱳᱜ ᱤᱧ ᱢᱮᱱᱟ, ᱡᱟᱦᱟᱸ ᱜᱮ ᱟᱵᱚ ᱠᱚ ᱛᱟᱞᱟᱨᱮ ᱵᱷᱩᱞ ᱵᱟᱹᱲᱤᱡ ᱠᱟᱹᱭ ᱜᱩᱱᱦᱟᱹ ᱢᱮᱱᱟᱜ ᱟᱠᱟᱫ, ᱟᱵᱚ ᱠᱚ ᱛᱟᱞᱟ ᱨᱮᱜᱮ ᱥᱩᱥᱟᱹᱨ ᱥᱚᱝᱥᱳᱫᱷᱚᱱ ᱥᱩᱫᱷᱟᱹᱨ ᱦᱚᱸ ᱢᱮᱱᱟᱜ ᱟᱠᱟᱫ ᱛᱟᱵᱚᱱᱟ᱾ ᱛᱚᱵᱮ ᱱᱚᱣᱟ ᱠᱟᱹᱭ ᱵᱷᱩᱞ ᱜᱩᱱᱦᱟᱹ ᱡᱩᱫᱤ ᱱᱚᱝᱠᱟ ᱦᱟᱯᱮ ᱟᱨ ᱛᱷᱟᱠ ᱨᱮᱜᱮ ᱛᱷᱟᱹᱠᱤ ᱨᱮᱜᱮ ᱵᱚ ᱫᱚᱦᱚ ᱠᱟᱜᱼᱟ, ᱢᱮᱱᱠᱷᱟᱱ ᱡᱚᱛᱚ ᱦᱚᱲ ᱵᱚ ᱠᱟᱹᱭ ᱜᱩᱱᱦᱟᱹᱭᱟ, ᱢᱮᱱᱠᱷᱟᱱ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱞᱮᱯᱮᱡ ᱞᱟᱯᱟ ᱞᱩᱸᱰᱟᱹᱜᱼᱟ ᱟᱨ ᱡᱚᱛᱚᱣᱟᱜ ᱮᱛᱚᱢ ᱮᱨᱮᱲᱚᱜᱼᱟ, ᱡᱚᱛᱚᱣᱟᱜ ᱦᱤᱨᱤᱡ ᱯᱟᱹᱥᱤᱨᱚᱜᱼᱟ, ᱡᱚᱛᱚᱣᱟᱜ ᱦᱤᱲᱤᱧ ᱦᱤᱨᱠᱟᱹᱜᱼᱟ᱾ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱪᱮᱫ ᱦᱚᱸ ᱵᱟᱭ ᱛᱟᱦᱮᱱᱟ᱾ ᱚᱱᱟᱛᱮ ᱡᱟᱦᱟᱱᱟᱜ ᱤᱫᱤ ᱠᱟᱛᱮᱢ ᱵᱷᱩᱞ ᱟᱠᱟᱫ, ᱠᱟᱹᱭ ᱟᱠᱟᱫ, ᱛᱚᱵᱮ ᱠᱷᱟᱱ ᱥᱩᱥᱟᱹᱨ ᱥᱩᱫᱷᱟᱹᱨ ᱱᱤᱦᱟᱹᱛᱤ ᱫᱚᱨᱠᱟᱨ ᱠᱟᱱᱟ᱾ ᱛᱚᱵᱮ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ, ᱤᱧ ᱵᱷᱟᱜᱽᱢᱟᱛ ᱢᱩᱨᱢᱩ ᱥᱮᱫ ᱠᱷᱚᱱ ᱡᱚᱦᱟᱨ ᱡᱚᱦᱟᱨ ᱥᱟᱱᱛᱟᱲᱤ ᱵᱨᱳ ᱵᱚᱭᱦᱟ ᱴᱷᱮᱱ᱾ ᱢᱟ, ᱛᱤᱱᱟᱹᱜ ᱩᱥᱟᱹᱨᱟ ᱵᱤᱱ ᱫᱟᱲᱮᱭᱟᱜᱼᱟ, ᱩᱱᱟᱹᱜ ᱩᱥᱟᱹᱨᱟ ᱜᱮ ᱟᱹᱵᱤᱱ ᱤᱠᱟᱹ ᱠᱚᱭ, ᱤᱠᱟᱹ ᱠᱷᱚᱡᱽ ᱵᱤᱱ ᱟᱨ ᱟᱵᱚ ᱠᱚ ᱛᱟᱞᱟ ᱨᱮᱜᱮ ᱛᱟᱦᱮᱸ ᱨᱮᱱᱟᱜ ᱨᱤᱠᱟᱹᱭ ᱵᱤᱱ ᱟᱨ ᱩᱭᱦᱟᱹᱨ ᱛᱟᱵᱚᱱ ᱵᱤᱱ᱾ ᱛᱚᱵᱮ ᱟᱹᱵᱤᱱ ᱠᱷᱚᱱ ᱦᱚᱸ ᱢᱟᱨᱟᱝ ᱢᱟᱨᱟᱝ ᱰᱷᱮᱨ ᱰᱷᱮᱨ ᱠᱟᱹᱭ ᱜᱩᱱᱦᱟᱹ ᱟᱠᱟᱫ ᱦᱚᱲ ᱦᱚᱸ ᱱᱤᱛᱚᱜ ᱥᱩᱫᱷᱟᱹᱨ ᱥᱚᱝᱥᱳᱫᱷᱚᱱ ᱠᱟᱛᱮ ᱟᱨ ᱩᱭᱦᱟᱹᱨ ᱵᱩᱡᱷᱟᱹᱣ ᱠᱟᱛᱮ ᱱᱟᱯᱟᱭ ᱵᱩᱜᱤ ᱦᱚᱨ ᱰᱟᱦᱟᱨ ᱛᱮ ᱛᱟᱲᱟᱢ ᱨᱮᱱᱟᱜ ᱠᱚ ᱨᱤᱠᱟᱹ ᱟᱠᱟᱫᱼᱟ, ᱡᱟᱦᱟᱸ ᱫᱚ ᱱᱤᱛᱚᱜ ᱟᱵᱚ ᱠᱚ ᱥᱟᱶᱨᱮ ᱢᱮᱱᱟᱜ ᱟᱠᱟᱫ ᱠᱚᱣᱟ᱾ ᱛᱚᱵᱮ ᱟᱞᱚᱵᱤᱱ ᱩᱭᱦᱟᱹᱨᱚᱜᱼᱟ, ᱟᱞᱚᱵᱤᱱ ᱵᱷᱟᱹᱵᱤᱛᱚᱜᱼᱟ ᱡᱮ ᱟᱹᱵᱤᱱ ᱱᱚᱣᱟ ᱠᱟᱹᱭ ᱜᱩᱱᱦᱟᱹ ᱵᱷᱩᱞ ᱨᱮᱱᱟᱜ ᱤᱠᱟᱹ ᱵᱤᱱ ᱠᱚᱭ ᱞᱮᱠᱷᱟᱱ ᱪᱮᱫ ᱩᱥᱩᱞ ᱵᱩᱨᱩ ᱫᱷᱟᱥᱟᱣ ᱧᱩᱨᱩᱜᱼᱟ, ᱚᱜᱚᱢ ᱫᱚᱨᱭᱟ ᱫᱟᱜ ᱟᱸᱡᱮᱫᱚᱜᱼᱟ, ᱱᱚᱝᱠᱟ ᱟᱞᱚᱵᱤᱱ ᱩᱭᱦᱟᱹᱨᱟ᱾ ᱟᱹᱵᱤᱱ ᱤᱠᱟᱹ ᱠᱚᱭ ᱵᱤᱱ, ᱩᱥᱩᱞ ᱵᱩᱨᱩ ᱦᱚᱸ ᱵᱟᱭ ᱫᱷᱟᱥᱟᱣᱟ ᱟᱨ ᱚᱜᱚᱢ ᱫᱚᱨᱭᱟ ᱫᱟᱜ ᱦᱚᱸ ᱵᱟᱭ ᱟᱸᱡᱮᱫᱚᱜᱼᱟ᱾ ᱢᱟ, ᱟᱹᱵᱤᱱ ᱦᱚᱸ ᱩᱭᱦᱟᱹᱨ ᱵᱤᱱ, ᱟᱹᱵᱤᱱ ᱦᱚᱸ ᱥᱟᱶᱛᱟ ᱥᱮᱫ, ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱥᱮᱵᱟ ᱥᱮᱨᱣᱟ ᱟᱹᱨᱤᱪᱟᱹᱞᱤ ᱥᱮᱫ ᱢᱟ ᱱᱟᱦᱟᱜ ᱠᱚᱭᱚᱜ ᱵᱤᱱ, ᱡᱚᱛᱚᱣᱟᱜ ᱜᱮ ᱱᱟᱯᱟᱭ ᱵᱤᱱ ᱧᱮᱧᱟᱢᱟ᱾ ᱟᱨ ᱱᱚᱣᱟ ᱟᱹᱵᱤᱱ ᱵᱤᱱ ᱵᱷᱩᱞ ᱟᱠᱟᱫ, ᱵᱟᱹᱲᱤᱡ ᱟᱠᱟᱫ, ᱟᱨᱦᱚᱸ ᱟᱹᱵᱤᱱᱟᱜ ᱧᱮᱞᱛᱮ ᱟᱹᱰᱤ ᱦᱚᱲ ᱠᱚ ᱥᱤᱠᱷᱱᱟᱹᱛᱚᱜᱼᱟ, ᱥᱮᱪᱮᱫᱚᱜᱼᱟ᱾ ᱢᱟ ᱱᱟᱦᱟᱜ ᱤᱠᱟᱹ ᱠᱚᱭ ᱵᱤᱱ, ᱢᱟ ᱱᱟᱦᱟᱜ ᱡᱚᱦᱟᱨ ᱡᱚᱦᱟᱨ ᱠᱟᱛᱮ ᱤᱠᱟᱹ ᱠᱷᱚᱡᱚᱜ ᱵᱤᱱ᱾ ᱛᱚᱵᱮ ᱟᱹᱵᱤᱱ ᱴᱷᱮᱱ ᱱᱚᱣᱟ ᱜᱮ ᱛᱟᱦᱮᱱᱟ ᱱᱮᱦᱚᱨ, ᱟᱹᱵᱤᱱ ᱟᱹᱰᱤ ᱩᱥᱟᱹᱨᱟ ᱤᱠᱟᱹ ᱠᱚᱭ ᱠᱟᱛᱮ ᱱᱚᱣᱟ ᱵᱷᱤᱰᱤᱭᱳ ᱰᱤᱞᱤᱴ ᱨᱮᱱᱟᱜ ᱵᱚ ᱨᱤᱠᱟᱹᱭᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱟᱹᱵᱤᱱ ᱧᱩᱛᱩᱢ ᱛᱮ ᱵᱷᱤᱰᱤᱭᱳ ᱵᱮᱱᱟᱣ ᱟᱠᱟᱱ, ᱡᱟᱦᱟᱸ ᱛᱤᱱᱟᱹᱜ ᱤᱭᱩᱴᱩᱵᱟᱨ ᱠᱚ ᱡᱟᱦᱟᱸ ᱪᱮᱱᱮᱞ ᱨᱮ, ᱡᱚᱛᱚ ᱦᱚᱲ ᱵᱚ ᱰᱤᱞᱤᱴᱟ ᱢᱮᱱᱛᱮ ᱤᱧ ᱥᱮᱫ ᱠᱷᱚᱱ ᱫᱚ ᱱᱚᱣᱟ ᱜᱮ ᱱᱮᱦᱚᱨ᱾ ᱤᱧ ᱥᱟᱶᱛᱮ ᱥᱟᱱᱟᱢ ᱠᱚᱜᱮ ᱟᱹᱵᱤᱱ ᱦᱚᱸ, ᱡᱚᱛᱚ ᱜᱮ ᱱᱚᱣᱟ ᱥᱟᱶᱛᱟ ᱥᱚᱢᱟᱡᱽ ᱡᱟᱹᱛᱤ ᱫᱷᱚᱨᱚᱢ ᱤᱫᱤ ᱠᱟᱛᱮ ᱡᱟᱦᱟᱸ ᱵᱚᱠᱚᱞ ᱵᱚᱰᱮ ᱞᱮᱣᱰᱷᱟ ᱞᱮᱠᱟᱱ ᱵᱷᱤᱰᱤᱭᱳ ᱵᱚ ᱥᱚᱫᱚᱨ ᱥᱟᱢᱟᱝ ᱟᱠᱟᱫ, ᱱᱚᱣᱟ ᱠᱚ ᱡᱚᱛᱚ ᱦᱚᱲ ᱵᱚ ᱰᱤᱞᱮᱴᱟ᱾ ᱛᱚᱵᱮ ᱵᱚᱭᱦᱟ, ᱡᱟᱦᱟᱸ ᱟᱹᱵᱤᱱᱟᱜ ᱵᱷᱤᱰᱤᱭᱳ ᱧᱮᱞᱛᱮ ᱟᱹᱞᱤᱧ ᱥᱟᱶᱛᱮ ᱥᱟᱱᱟᱢ ᱥᱩᱥᱟᱹᱨᱤᱭᱟᱹ, ᱫᱚᱨᱚᱫᱤᱭᱟᱹ, ᱟᱹᱭᱩᱨᱤᱭᱟᱹ, ᱵᱤᱪᱟᱹᱨᱤᱭᱟᱹ ᱠᱚᱠᱚ ᱫᱩᱠ ᱟᱠᱟᱱ, ᱛᱚᱵᱮ ᱱᱤᱛᱚᱜ ᱟᱹᱵᱤᱱ ᱤᱠᱟᱹ ᱠᱚᱭ ᱠᱟᱛᱮ ᱱᱚᱝᱠᱟ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩᱭ ᱵᱤᱱ, ᱱᱚᱝᱠᱟ ᱱᱚᱝᱠᱟ ᱥᱚᱫᱚᱨ ᱥᱟᱢᱟᱝ ᱟᱵᱚᱱ ᱵᱤᱱ, ᱡᱮᱢᱚᱱ ᱱᱚᱣᱟ ᱱᱤᱛᱚᱜ ᱫᱩᱠ ᱟᱠᱟᱱ, ᱠᱟᱹᱦᱤᱥ ᱟᱠᱟᱱ ᱵᱤᱪᱷᱚᱠ ᱢᱚᱱᱮ ᱠᱚ ᱡᱮᱢᱚᱱ ᱱᱚᱣᱟ ᱠᱚ ᱫᱮᱭᱟ ᱜᱚᱫ ᱠᱟᱜ ᱞᱮᱠᱟᱱ ᱵᱷᱤᱰᱤᱭᱳ ᱟᱹᱜᱩᱭ ᱵᱤᱱ᱾ ᱦᱚᱸ, ᱟᱹᱰᱤ ᱨᱟᱹᱥᱠᱟᱹ ᱞᱤᱧ ᱵᱩᱡᱷᱟᱹᱣᱟ, ᱟᱹᱞᱤᱧ ᱦᱚᱸ ᱟᱹᱰᱤ ᱨᱟᱹᱥᱠᱟᱹ ᱠᱩᱥᱤ ᱞᱤᱧ ᱛᱟᱦᱮᱱᱟ ᱟᱹᱵᱤᱱᱟᱜ ᱱᱚᱣᱟ ᱠᱟᱹᱢᱤ ᱦᱚᱨᱟ ᱧᱮᱞᱛᱮ᱾ ᱡᱩᱫᱤ ᱟᱨᱦᱚᱸ ᱱᱟᱯᱟᱭ ᱱᱟᱯᱟᱭ ᱵᱷᱤᱰᱤᱭᱳ ᱵᱤᱱ ᱟᱹᱜᱩᱭᱟ, ᱤᱠᱟᱹ ᱠᱚᱭ ᱤᱠᱟᱹ ᱠᱷᱚᱡᱽ ᱠᱟᱛᱮ, ᱱᱚᱣᱟ ᱰᱤᱞᱮᱴ ᱠᱟᱛᱮ᱾ ᱡᱟᱦᱟᱸ ᱫᱚ ᱟᱹᱵᱤᱱᱟᱜ ᱵᱷᱤᱰᱤᱭᱳ ᱚᱱᱮᱞᱤᱧ ᱢᱮᱱ ᱠᱮᱫ, ᱨᱮᱸᱜᱮᱡ ᱛᱮᱛᱟᱝ ᱵᱮᱲᱟ ᱨᱮᱦᱚᱸ ᱡᱩᱫᱤ ᱧᱮᱞᱚᱜᱚᱜᱼᱟ, ᱛᱚᱵᱮ ᱨᱮᱸᱜᱮᱡ ᱛᱮᱛᱟᱝ ᱦᱚᱸ ᱢᱮᱴᱟᱣᱜᱼᱟ, ᱢᱟᱨᱛᱚᱠᱚᱜᱼᱟ᱾ ᱟᱨ ᱥᱟᱹᱨᱫᱤ ᱥᱤᱛᱩᱝ ᱪᱟᱨᱟᱴ ᱪᱟᱨᱟᱴ ᱚᱠᱛᱚ ᱨᱮᱦᱚᱸ ᱡᱩᱫᱤ ᱟᱹᱵᱤᱱᱟᱜ ᱵᱷᱤᱰᱤᱭᱳ ᱧᱮᱞᱚᱜᱚᱜᱼᱟ, ᱥᱟᱹᱨᱤᱜᱮ ᱠᱩᱫ ᱩᱢᱩᱞ ᱡᱷᱩᱯᱩ ᱛᱩᱲᱩ ᱜᱚᱢᱦᱮᱲ ᱫᱟᱨᱮ ᱵᱩᱴᱟᱹᱨᱮ ᱢᱮᱱᱟᱢ ᱞᱮᱠᱟᱜᱮ ᱵᱩᱡᱷᱟᱹᱣ ᱜᱚᱫᱚᱜᱼᱟ᱾ ᱛᱚᱵᱮ ᱫᱮ, ᱚᱱᱟ ᱵᱷᱤᱰᱤᱭᱳ ᱰᱤᱞᱮᱴ ᱠᱟᱛᱮ ᱟᱨᱦᱚᱸ ᱱᱟᱯᱟᱭ ᱱᱟᱯᱟᱭ ᱵᱷᱤᱰᱤᱭᱳ ᱟᱹᱜᱩᱣᱟᱵᱚᱱ ᱵᱤᱱ, ᱡᱮᱢᱚᱱ ᱱᱚᱣᱟ ᱫᱩᱠ ᱠᱚ, ᱱᱚᱣᱟ ᱠᱚᱥᱴᱚ ᱠᱚ, ᱱᱚᱣᱟ ᱥᱟᱶᱛᱟ ᱥᱚᱢᱟᱡᱽ, ᱡᱟᱹᱛᱤ ᱫᱷᱚᱨᱚᱢ, ᱥᱤᱬᱤᱡ, ᱦᱤᱨᱠᱟᱹ ᱟᱨ ᱱᱚᱜᱼᱚᱭ ᱵᱟᱹᱲᱤᱡ ᱵᱷᱤᱰᱤᱭᱳ ᱰᱤᱞᱮᱴ ᱛᱟᱵᱚᱱ ᱵᱤᱱ ᱟᱨ ᱱᱟᱯᱟᱭ ᱱᱟᱯᱟᱭ ᱵᱷᱤᱰᱤᱭᱳ ᱟᱹᱜᱩᱭ ᱛᱟᱵᱚᱱ ᱵᱤᱱ᱾ ᱟᱹᱞᱤᱧ ᱥᱟᱶᱛᱮ ᱪᱮ ᱤᱧ ᱥᱟᱶᱛᱮ ᱥᱟᱱᱟᱢ ᱥᱟᱵᱥᱠᱨᱟᱭᱵᱟᱨ ᱛᱟᱹᱵᱤᱱ ᱟᱨ ᱥᱟᱱᱟᱢ ᱧᱮᱧᱮᱞᱤᱭᱟᱹ ᱠᱚ, ᱥᱟᱱᱟᱢ ᱠᱚ ᱠᱩᱥᱤ ᱨᱟᱹᱥᱠᱟᱹ ᱠᱚ ᱵᱩᱡᱷᱟᱹᱣᱟ ᱡᱩᱫᱤ ᱱᱚᱣᱟ ᱵᱤᱱ ᱰᱤᱞᱮᱴᱟ ᱟᱨ ᱤᱠᱟᱹ ᱵᱤᱱ ᱠᱚᱭᱟ ᱟᱨ ᱱᱟᱯᱟᱭ ᱱᱟᱯᱟᱭ ᱵᱷᱤᱰᱤᱭᱳ ᱵᱤᱱ ᱟᱹᱜᱩᱭᱟ᱾ ᱡᱚᱛᱚ ᱦᱚᱲ ᱛᱟᱞᱟ ᱨᱮᱜᱮ ᱵᱷᱩᱞ ᱵᱟᱹᱲᱤᱡ ᱢᱮᱱᱟᱜ ᱟᱠᱟᱫ ᱜᱮᱭᱟ᱾ ᱛᱮᱦᱮᱧ ᱥᱟᱫᱷᱟᱨᱚᱱ ᱢᱮᱱ ᱞᱮᱠᱷᱟᱱ ᱜᱤᱫᱽᱨᱟᱹ ᱜᱤᱫᱽᱨᱟᱹ ᱛᱟᱞᱟ ᱨᱮᱦᱚᱸ ᱠᱷᱟᱹᱣ ᱠᱷᱟᱢᱲᱟ ᱛᱟᱦᱮᱱ ᱜᱮᱭᱟ ᱟᱨ ᱱᱚᱜᱼᱚ ᱱᱚᱝᱠᱟ ᱠᱷᱤᱞᱰᱩ ᱠᱷᱟᱢᱰᱟ ᱛᱟᱦᱮᱱ ᱜᱮᱭᱟ᱾ ᱚᱠᱚᱭ ᱪᱚ ᱜᱟᱹᱫᱩᱡ ᱜᱟᱹᱯᱟᱹᱫᱩᱡ, ᱚᱠᱚᱭ ᱪᱚ ᱤᱛᱤᱡ ᱤᱯᱤᱛᱤᱡ, ᱱᱚᱝᱠᱟ ᱜᱮ ᱛᱟᱦᱮᱱᱟ ᱜᱤᱫᱽᱨᱟᱹ ᱵᱮᱲᱟ ᱨᱮᱦᱚᱸ, ᱟᱨ ᱵᱟᱝᱠᱷᱟᱱ ᱥᱮᱬᱟ ᱦᱚᱲᱟᱜ ᱛᱟᱞᱟ ᱨᱮᱦᱚᱸ ᱱᱚᱝᱠᱟ ᱜᱮ ᱠᱷᱤᱞᱰᱩ ᱠᱷᱟᱢᱰᱟ ᱛᱟᱦᱮᱱᱟ᱾ ᱢᱮᱱᱠᱷᱟᱱ ᱛᱤᱱᱨᱮ ᱚᱠᱟ ᱨᱮ ᱱᱟᱦᱟᱜ ᱥᱚᱠᱛᱚ ᱫᱷᱟᱨᱟᱭ ᱵᱟᱡᱟᱣ ᱠᱷᱟᱱ ᱩᱱ ᱡᱚᱦᱚᱜ ᱨᱟᱹᱜᱤᱜᱼᱟᱭ ᱟᱨ ᱵᱟᱝᱠᱷᱟᱱ ᱨᱟᱜ ᱦᱚᱸ ᱥᱮᱛᱮᱧ ᱥᱟᱨᱥᱟᱣᱜᱼᱟ᱾ ᱚᱱᱠᱟ ᱜᱮ ᱛᱮᱦᱮᱧ ᱨᱟᱹᱥᱠᱟᱹ ᱵᱮᱲᱟ ᱨᱮ ᱛᱤᱱ ᱨᱮᱪᱚ ᱱᱟᱦᱟᱜ ᱛᱤᱨᱮ ᱚᱠᱟᱨᱮ ᱪᱮᱫ ᱮᱴᱠᱮᱴᱚᱬᱮ ᱟᱱᱟᱴ ᱵᱮᱱᱟᱜᱼᱟ, ᱚᱠᱚᱭ ᱦᱚᱸ ᱵᱟᱵᱚ ᱴᱷᱤᱠᱟᱹ ᱟᱠᱟᱫᱼᱟ᱾ ᱛᱮᱦᱮᱧ ᱟᱹᱵᱤᱱ ᱵᱟᱝ ᱵᱟᱲᱟᱭ ᱠᱟᱛᱮ, ᱵᱟᱝ ᱵᱩᱡᱷᱟᱹᱣ ᱠᱟᱛᱮ ᱱᱚᱜᱼᱚ ᱱᱚᱝᱠᱟ ᱵᱟᱹᱲᱤᱡ ᱵᱤᱱ ᱠᱟᱹᱢᱤ ᱜᱚᱫ ᱟᱠᱟᱫ ᱜᱮᱭᱟ᱾ ᱮᱱᱛᱮ ᱨᱮᱦᱚᱸ ᱱᱚᱣᱟ ᱵᱷᱩᱞ ᱵᱟᱹᱲᱤᱡ ᱠᱟᱹᱢᱤ ᱨᱮᱱᱟᱜ ᱥᱩᱫᱷᱟᱹᱨ ᱟᱨ ᱥᱚᱝᱥᱳᱫᱷᱚᱱ ᱱᱤᱦᱟᱹᱛᱤ ᱫᱚᱨᱠᱟᱨ ᱠᱟᱱᱟ᱾ ᱟᱨ ᱤᱠᱟᱹ ᱠᱚᱭ, ᱤᱠᱟᱹ ᱠᱷᱚᱡᱽ ᱟᱹᱵᱤᱱ ᱥᱮᱫ ᱠᱷᱚᱱ ᱱᱤᱦᱟᱹᱛᱤ ᱫᱚᱨᱠᱟᱨ ᱠᱟᱱᱟ᱾ ᱢᱟ, ᱟᱞᱚᱵᱤᱱ ᱩᱭᱦᱟᱹᱨᱟ, ᱟᱞᱚᱵᱤᱱ ᱪᱤᱱᱛᱟᱹᱜᱼᱟ, ᱟᱞᱚᱵᱤᱱ ᱵᱷᱟᱵᱽᱱᱟᱜᱼᱟ᱾ ᱟᱨ ᱱᱚᱣᱟ ᱠᱷᱚᱱ ᱢᱟᱲᱟᱝ ᱥᱮᱫ ᱟᱞᱚᱵᱤᱱ ᱩᱭᱦᱟᱹᱨ ᱛᱟᱵᱚᱱᱟ ᱡᱮ ᱤᱧ ᱵᱟᱹᱲᱤᱡᱟ ᱢᱮᱱᱛᱮ᱾ ᱟᱹᱵᱤᱱᱟᱜ ᱱᱚᱣᱟ ᱵᱟᱹᱲᱤᱡ ᱧᱮᱞᱛᱮ ᱟᱹᱰᱤ ᱦᱚᱲ ᱠᱚ ᱥᱤᱠᱷᱱᱟᱹᱛ ᱮᱱᱟ, ᱟᱹᱰᱤ ᱦᱚᱲ ᱠᱚ ᱥᱮᱪᱮᱫ ᱮᱱᱟ᱾ ᱟᱵᱚᱣᱟᱜ ᱥᱟᱶᱛᱟ, ᱟᱵᱚᱣᱟᱜ ᱡᱟᱹᱛᱤ ᱫᱷᱚᱨᱚᱢ, ᱥᱮᱵᱟ ᱥᱮᱨᱣᱟ ᱚᱠᱟ ᱞᱮᱠᱟᱱᱟ, ᱥᱟᱱᱟᱢ ᱠᱚᱠᱚ ᱴᱷᱤᱠᱟᱹᱭᱮᱫᱼᱟ, ᱥᱟᱱᱟᱢ ᱠᱚᱠᱚ ᱵᱟᱲᱟᱭᱮᱫᱼᱟ᱾ ᱢᱟ ᱮᱱᱠᱷᱟᱱ ᱵᱚᱭᱦᱟ, ᱟᱹᱵᱤᱱ ᱴᱷᱮᱱ ᱡᱚᱲ ᱦᱟᱛ ᱡᱚᱦᱟᱨ᱾ ᱚᱱᱟ ᱵᱷᱤᱰᱤᱭᱳ ᱰᱤᱞᱤᱴ ᱵᱤᱱ, ᱥᱟᱶᱛᱮ ᱤᱠᱟᱹ ᱠᱚᱭ ᱵᱤᱱ, ᱤᱠᱟᱹ ᱠᱷᱚᱡᱽ ᱵᱤᱱ᱾ ᱟᱨ ᱥᱮᱫᱟᱭ ᱞᱮᱠᱟ ᱟᱵᱚ ᱢᱤᱫ ᱛᱮᱵᱚ ᱛᱟᱦᱮᱱᱟ, ᱥᱮᱫᱟᱭ ᱞᱮᱠᱟ ᱢᱤᱫ ᱛᱮᱵᱚ ᱨᱟᱹᱥᱠᱟᱹᱭᱟ, ᱡᱟᱦᱟᱸ ᱫᱚ ᱟᱹᱵᱤᱱ ᱵᱤᱱ ᱨᱟᱹᱥᱠᱟᱹ ᱞᱮᱠᱷᱟᱱ ᱵᱷᱤᱰᱤᱭᱳ ᱨᱮ ᱟᱞᱮ ᱦᱚᱸ ᱟᱹᱰᱤ ᱠᱩᱥᱤ ᱨᱟᱹᱥᱠᱟᱹ ᱞᱮ ᱵᱩᱡᱷᱟᱹᱣᱟ, ᱟᱹᱰᱤ ᱢᱚᱱᱮ ᱠᱚ ᱡᱤᱭᱟᱹᱲ ᱜᱚᱫᱚᱜᱼᱟ, ᱨᱮᱸᱜᱮᱡ ᱛᱮᱛᱟᱝ ᱢᱟᱨᱛᱚᱠ ᱢᱮᱴᱟᱣ ᱜᱚᱫᱚᱜᱼᱟ, ᱥᱤᱛᱩᱝ ᱵᱮᱲᱟ ᱨᱮᱦᱚᱸ ᱥᱤᱛᱩᱝ ᱥᱟᱦᱟ ᱜᱚᱫᱚᱜᱼᱟ, ᱜᱚᱜ ᱵᱷᱟᱹᱨᱭᱟᱹ ᱫᱤᱯᱤᱞ ᱨᱮᱦᱚᱸ ᱦᱟᱢᱟᱞ ᱫᱮᱭᱟ ᱜᱚᱫᱚᱜᱼᱟ᱾ ᱛᱮᱦᱮᱧ ᱢᱟ ᱱᱚᱣᱟ ᱵᱷᱤᱰᱤᱭᱳ ᱰᱤᱞᱤᱴ ᱠᱟᱛᱮ ᱱᱟᱯᱟᱭ ᱱᱟᱯᱟᱭ ᱵᱷᱤᱰᱤᱭᱳ ᱟᱹᱜᱩᱭ ᱛᱟᱵᱚᱱ ᱵᱤᱱ ᱟᱨ ᱡᱚᱛᱚ ᱜᱮ ᱠᱩᱥᱤ ᱨᱟᱹᱥᱠᱟᱹ ᱨᱮ ᱫᱚᱦᱚ ᱨᱮᱱᱟᱜ ᱠᱩᱨᱩᱢᱩᱴᱩ ᱟᱨ ᱨᱤᱠᱟᱹᱭ ᱛᱟᱵᱚᱱ ᱵᱤᱱ᱾ ᱛᱚᱵᱮ ᱚᱱᱟ ᱥᱟᱶ ᱥᱟᱶᱛᱮ ᱥᱟᱱᱟᱢ ᱧᱮᱧᱮᱞᱤᱭᱟᱹ, ᱦᱩᱰᱤᱧ ᱢᱟᱨᱟᱝ ᱵᱚᱭᱦᱟ ᱢᱤᱥᱤ ᱠᱚ, ᱟᱭᱳ ᱠᱚ, ᱵᱟᱵᱟ ᱠᱚ, ᱥᱟᱱᱟᱢ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ, ᱥᱟᱱᱟᱢ ᱠᱚᱜᱮ ᱱᱚᱣᱟ ᱥᱟᱱᱛᱟᱲᱤ ᱵᱨᱚ ᱧᱩᱛᱩᱢ ᱛᱮ ᱡᱟᱦᱟᱸ ᱫᱚᱥᱟᱨ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱵᱷᱤᱰᱤᱭᱳ ᱦᱚᱛᱮ ᱛᱮᱜᱮ ᱥᱟᱱᱟᱢ ᱴᱷᱮᱱ ᱡᱚᱲ ᱦᱟᱛ ᱡᱚᱦᱟᱨ ᱠᱟᱛᱮ ᱱᱮᱦᱚᱨ ᱛᱟᱦᱮᱱᱟ᱾ ᱥᱟᱱᱛᱟᱲᱤ ᱵᱨᱚ ᱵᱚᱭᱦᱟ ᱱᱤᱛᱚᱜ ᱟᱹᱰᱤ ᱢᱟᱨᱟᱝ ᱮ ᱠᱟᱹᱭ ᱟᱠᱟᱫ, ᱜᱩᱱᱦᱟᱹ ᱟᱠᱟᱫ ᱟᱭ᱾ ᱛᱚᱵᱮ ᱠᱟᱹᱭ ᱟᱠᱟᱫ, ᱜᱩᱱᱦᱟᱹ ᱟᱠᱟᱫ ᱢᱤᱫᱴᱟᱝ ᱜᱤᱫᱽᱨᱟᱹ ᱫᱚ ᱴᱟᱴᱠᱟ ᱫᱚ ᱥᱟᱢᱟᱝ ᱛᱮ ᱵᱟᱭ ᱦᱮᱡ ᱜᱚᱫ ᱫᱟᱲᱮᱭᱟᱜᱼᱟ ᱡᱮ ᱦᱮᱡ ᱠᱟᱛᱮ ᱢᱮᱱ ᱜᱚᱫᱟᱭ ᱥᱚᱨᱤ, ᱡᱮ ᱤᱠᱟᱹ ᱠᱟᱹᱧ ᱯᱮ, ᱱᱚᱝᱠᱟ ᱦᱚᱸ ᱚᱠᱚᱭ ᱦᱚᱸ ᱵᱟᱵᱚ ᱢᱮᱱ ᱫᱟᱲᱮᱭᱟᱜᱼᱟ᱾ ᱢᱮᱱᱠᱷᱟᱱ ᱠᱟᱹᱭ ᱟᱠᱟᱫ ᱜᱩᱱᱦᱟᱹ ᱦᱚᱲ ᱫᱚ ᱞᱟᱦᱟ ᱥᱮᱴᱮᱨ ᱜᱩᱰᱩ ᱞᱮᱠᱟ ᱞᱩᱠᱩ ᱞᱩᱠᱩᱫ ᱮᱢ ᱵᱩᱡᱷᱟᱹᱣᱟ, ᱞᱟᱦᱟ ᱥᱮᱴᱮᱨ ᱥᱟᱨᱜᱟ ᱞᱮᱠᱟ ᱞᱩᱠᱩ ᱞᱩᱠᱩᱫ ᱮᱢ ᱵᱩᱡᱷᱟᱹᱣᱟ ᱡᱮ ᱤᱧ ᱫᱚᱠᱚ ᱥᱟᱵᱤᱧ ᱠᱟᱱ ᱜᱮᱭᱟ ᱯᱟᱞᱮ᱾ ᱛᱚᱵᱮ ᱱᱚᱝᱠᱟ ᱜᱮ ᱚᱠᱛᱚ ᱮᱢ ᱫᱚᱨᱠᱟᱨ ᱠᱟᱱᱟ, ᱫᱟᱣ ᱮᱢ ᱫᱚᱨᱠᱟᱨ ᱠᱟᱱᱟ᱾ ᱟᱡ ᱦᱚᱸᱭ ᱩᱭᱦᱟᱹᱨᱚᱜᱼᱟ, ᱟᱡ ᱦᱚᱸᱭ ᱵᱩᱡᱷᱟᱹᱜᱼᱟ, ᱟᱵᱚᱭᱤᱡ ᱠᱟᱱ ᱜᱮᱭᱟᱭ, ᱟᱵᱚ ᱠᱚ ᱛᱟᱞᱟ ᱨᱤᱱᱤᱡ ᱠᱟᱱ ᱜᱮᱭᱟᱭ, ᱟᱵᱚᱭᱤᱡ ᱵᱚᱭᱦᱟ ᱠᱟᱱ ᱜᱮᱭᱟᱭ᱾ ᱱᱩᱭ ᱦᱚᱸ ᱫᱟᱣ ᱮᱢ ᱫᱚᱨᱠᱟᱨ ᱠᱟᱱ ᱜᱮᱭᱟ ᱟᱨ ᱩᱭᱦᱟᱹᱨ ᱵᱩᱡᱷᱟᱹᱣ ᱚᱠᱛᱚ ᱮᱢ ᱫᱚᱨᱠᱟᱨ ᱠᱟᱱ ᱜᱮᱭᱟ᱾ ᱟᱨ ᱟᱵᱚ ᱠᱚ ᱛᱟᱞᱟ ᱨᱮᱜᱮ ᱛᱟᱦᱮᱸ ᱨᱮᱱᱟᱜ ᱟᱡ ᱦᱚᱸᱭ ᱨᱤᱠᱟᱹᱭᱟ, ᱟᱵᱚ ᱠᱚ ᱛᱟᱞᱟ ᱨᱮᱜᱮ ᱛᱟᱦᱮᱱ ᱵᱚ ᱢᱮᱛᱟᱭᱟ᱾ ᱟᱨ ᱤᱠᱟᱹ ᱠᱷᱚᱡᱽ ᱨᱮᱱᱟᱜ ᱱᱟᱥᱮᱱᱟᱜ ᱚᱠᱛᱚ ᱵᱚ ᱮᱢᱟᱭ ᱜᱮᱭᱟ᱾ ᱟᱡ ᱦᱚᱸ ᱴᱟᱴᱠᱟ ᱵᱟᱭ ᱢᱮᱱ ᱜᱚᱫ ᱫᱟᱲᱮᱭᱟᱜ ᱠᱟᱱᱟ ᱥᱚᱨᱤ, ᱤᱠᱟᱹ ᱠᱟᱹᱧ ᱯᱮ ᱢᱮᱱᱛᱮ᱾ ᱢᱮᱱᱠᱷᱟᱱ ᱱᱤᱛᱚᱜ ᱟᱡᱟᱜ ᱢᱚᱱᱮᱨᱮ ᱪᱤᱱᱛᱟᱹ ᱵᱷᱟᱵᱽᱱᱟ ᱵᱚᱞᱚ ᱟᱠᱟᱱᱟ, ᱛᱮᱦᱮᱧ ᱱᱚᱣᱟ ᱫᱚ ᱪᱮᱫ ᱤᱧ ᱪᱤᱠᱟᱹ ᱠᱮᱜᱼᱟ, ᱱᱚᱣᱟ ᱫᱚ ᱪᱮᱫ ᱤᱧ ᱜᱩᱱᱟᱹ ᱠᱮᱜᱼᱟ, ᱪᱮᱫ ᱤᱧ ᱠᱟᱹᱭ ᱠᱮᱜᱼᱟ, ᱛᱮᱦᱮᱧ ᱚᱠᱟ ᱢᱚᱱᱮᱛᱮ, ᱚᱠᱟ ᱢᱮᱫᱦᱟ ᱫᱮᱠᱷᱟᱣ ᱠᱟᱛᱮ ᱥᱟᱱᱟᱢ ᱠᱚ ᱥᱟᱢᱟᱝ ᱨᱮ ᱤᱠᱟᱹᱧ ᱠᱚᱭᱟ, ᱤᱠᱟᱹᱧ ᱠᱷᱚᱡᱟ᱾ ᱱᱚᱣᱟ ᱢᱤᱫᱴᱟᱝ ᱩᱭᱦᱟᱹᱨ ᱵᱷᱟᱵᱽᱱᱟ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱛᱮᱦᱮᱧ ᱤᱧ ᱥᱟᱶᱛᱮ ᱡᱚᱛᱚ ᱦᱚᱲᱟᱜ ᱢᱚᱱᱮ ᱨᱮᱜᱮ ᱱᱚᱣᱟ ᱩᱭᱦᱟᱹᱨ ᱢᱮᱱᱟᱜᱼᱟ ᱡᱮ ᱠᱟᱹᱭ ᱜᱩᱱᱟᱹ ᱞᱮᱠᱷᱟᱱ ᱢᱤᱫᱴᱟᱝ ᱢᱮᱫᱦᱟᱢ ᱩᱠᱩᱭ ᱜᱮᱭᱟ ᱟᱨ ᱢᱤᱫ ᱫᱷᱟᱣᱮᱢ ᱩᱠᱩᱱ ᱜᱮᱭᱟ᱾ ᱛᱚᱵᱮ ᱱᱤᱛᱚᱜ ᱫᱟᱣ ᱟᱨ ᱚᱠᱛᱚ ᱮᱢ ᱫᱚ ᱱᱤᱦᱟᱹᱛ ᱫᱚᱨᱠᱟᱨ ᱠᱟᱱᱟ᱾ ᱛᱤᱱᱟᱹᱜ ᱫᱷᱟᱣ ᱠᱟᱹᱭ ᱟᱠᱟᱫ ᱜᱩᱱᱟᱹ ᱟᱠᱟᱫ ᱚᱱᱟ ᱢᱟ ᱵᱟᱹᱧ ᱵᱟᱲᱟᱭᱟ, ᱢᱮᱱᱠᱷᱟᱱ ᱤᱧ ᱥᱤᱨᱯ ᱱᱚᱣᱟ ᱜᱩᱱᱟᱹ ᱛᱟᱭ ᱧᱮᱞ ᱠᱮᱜᱼᱟ, ᱱᱚᱣᱟ ᱠᱟᱹᱭ ᱛᱟᱭ ᱢᱮᱱ ᱠᱮᱜᱼᱟ, ᱧᱮᱞ ᱠᱮᱜᱼᱟ ᱟᱨ ᱵᱟᱲᱟᱭ ᱠᱮᱜᱼᱟ᱾ ᱚᱱᱟᱛᱮ ᱥᱟᱱᱟᱢ ᱠᱚᱴᱷᱮᱱ ᱡᱚᱦᱟᱨ ᱡᱚᱦᱟᱨ ᱠᱟᱛᱮ ᱫᱮ ᱚᱠᱛᱚ ᱟᱨ ᱫᱟᱣ ᱵᱚ ᱮᱢᱟᱭ ᱢᱟ, ᱤᱠᱟᱹ ᱠᱚᱭ, ᱤᱠᱟᱹ ᱠᱷᱚᱡᱽ ᱨᱮᱱᱟᱜ᱾ ᱟᱨ ᱟᱡ ᱡᱩᱫᱤ ᱤᱠᱟᱹ ᱠᱚᱭ ᱠᱟᱛᱮ ᱟᱡᱟᱜ ᱵᱷᱤᱰᱤᱭᱳ ᱰᱤᱞᱤᱴᱟ, ᱮᱱᱠᱷᱟᱱ ᱟᱡ ᱧᱩᱛᱩᱢ ᱛᱮ ᱡᱟᱦᱟᱸ ᱛᱤᱱᱟᱹᱜ ᱵᱷᱤᱰᱤᱭᱳ ᱵᱚ ᱵᱮᱱᱟᱣ ᱟᱠᱟᱫ ᱟᱹᱲᱤᱡ ᱵᱟᱹᱲᱤᱡ ᱟᱹᱲᱛᱤ ᱵᱟᱹᱲᱛᱤ, ᱛᱚᱵᱮ ᱱᱚᱣᱟ ᱵᱷᱤᱰᱤᱭᱳ ᱠᱚᱦᱚᱸ ᱡᱮ ᱡᱟᱦᱟᱨᱟᱜ ᱪᱮᱱᱮᱞ ᱨᱮ ᱰᱤᱞᱤᱴ ᱨᱮᱱᱟᱜ ᱵᱚ ᱠᱩᱨᱩᱢᱩᱴᱩᱭ ᱢᱟ ᱟᱨ ᱩᱠᱩ ᱨᱮᱱᱟᱜ ᱵᱚ ᱠᱳᱥᱤᱥ ᱪᱮᱥᱴᱟᱭ ᱢᱟ᱾ ᱛᱚᱵᱮ ᱚᱱᱟ ᱥᱟᱶ ᱥᱟᱶᱛᱮ ᱟᱨᱦᱚᱸ ᱥᱟᱱᱟᱢ ᱠᱚᱴᱷᱮᱱ ᱨᱤᱠᱩᱭᱮᱥᱴ ᱱᱮᱦᱚᱨ ᱡᱚᱦᱟᱨ ᱛᱟᱦᱮᱱᱟ ᱡᱮ ᱱᱚᱜᱼᱚᱭ ᱵᱟᱲᱟᱭᱚᱜ ᱠᱟᱱᱟ ᱟᱨ ᱧᱮᱞᱚᱜᱚᱜ ᱠᱟᱱᱟ, ᱥᱟᱱᱛᱟᱲᱤ ᱵᱨᱳ ᱵᱚᱭᱦᱟ ᱪᱮᱱᱮᱞ ᱱᱚᱣᱟ ᱠᱟᱛᱷᱟᱭ ᱢᱮᱱᱮᱜᱼᱟ ᱡᱮ ᱫᱩ ᱤᱧ ᱫᱚ ᱱᱚᱣᱟ ᱵᱷᱤᱰᱤᱭᱳ ᱵᱟᱹᱧ ᱰᱤᱞᱤᱴᱟ, ᱚᱠᱚᱭ ᱪᱮᱫ ᱯᱮ ᱪᱮᱠᱟᱭᱧᱟ, ᱪᱮᱫ ᱯᱮ ᱪᱮᱠᱟᱭᱟ, ᱱᱚᱝᱠᱟ ᱦᱚᱸ ᱧᱮᱞᱚᱜᱚᱜ ᱠᱟᱱᱟ ᱟᱨ ᱵᱟᱲᱟᱭᱚᱜ ᱠᱟᱱᱟ᱾ ᱛᱚᱵᱮ ᱱᱚᱣᱟ ᱫᱚ ᱥᱟᱹᱨᱤ ᱪᱮ ᱠᱷᱟᱹᱞᱤ, ᱱᱚᱣᱟ ᱢᱟ ᱵᱟᱹᱧ ᱢᱮᱱ ᱫᱟᱲᱮᱭᱟᱜ ᱠᱟᱱᱟ᱾ ᱡᱩᱫᱤ ᱥᱟᱱᱛᱟᱲᱤ ᱵᱨᱳ ᱵᱚᱭᱦᱟ ᱡᱩᱫᱤ ᱱᱚᱣᱟ ᱵᱤᱱ ᱢᱮᱱ ᱟᱠᱟᱫ ᱜᱮᱭᱟ, ᱮᱱᱠᱷᱟᱱ ᱟᱹᱵᱤᱱ ᱥᱟᱢᱟᱝ ᱨᱮ ᱢᱮᱱ ᱩᱛᱟᱹᱨ ᱵᱤᱱ ᱡᱮ ᱱᱚᱣᱟ ᱫᱚ ᱵᱟᱹᱧ ᱰᱤᱞᱤᱴᱟ ᱢᱮᱱᱛᱮ᱾ ᱟᱨ ᱡᱩᱫᱤ ᱡᱟᱦᱟᱸᱭ ᱵᱚᱭᱦᱟ ᱠᱚ, ᱢᱤᱥᱤ ᱠᱚ, ᱡᱟᱦᱟᱸᱭ ᱤᱭᱩᱴᱩᱵᱟᱨ ᱠᱚ, ᱡᱟᱦᱟᱸᱭ ᱠᱚ ᱡᱩᱫᱤ ᱱᱚᱝᱠᱟ ᱵᱟᱝ ᱢᱮᱱ ᱠᱟᱛᱮ, ᱥᱟᱱᱛᱟᱲᱤ ᱵᱨᱳ ᱵᱚᱭᱦᱟ ᱵᱟᱝ ᱨᱚᱲ ᱠᱟᱛᱮ ᱟᱡᱟᱜ ᱩᱭᱦᱟᱹᱨ ᱵᱟᱝ ᱠᱟᱱᱟ, ᱮᱱᱠᱷᱟᱱ ᱟᱯᱮᱭᱟᱜ ᱡᱮ ᱡᱟᱦᱟᱨ ᱢᱚᱱᱮ ᱩᱭᱦᱟᱹᱨ ᱛᱮ ᱠᱟᱛᱷᱟ ᱠᱟᱹᱦᱱᱤ ᱜᱚᱲᱦᱚᱱ ᱠᱟᱛᱮ ᱱᱚᱝᱠᱟ ᱟᱹᱲᱛᱤ ᱵᱟᱹᱲᱛᱤ ᱵᱷᱤᱰᱤᱭᱳ ᱫᱚ ᱟᱞᱚᱵᱚᱱ ᱵᱮᱱᱟᱣ ᱢᱟ ᱟᱨ ᱟᱣᱜᱟᱨ ᱠᱟᱛᱮ ᱫᱚ ᱟᱞᱚᱵᱚᱱ ᱨᱚᱲ ᱢᱟ ᱡᱮ ᱥᱟᱱᱛᱟᱲᱤ ᱵᱨᱳ ᱵᱚᱭᱦᱟ ᱱᱚᱝᱠᱟᱭ ᱢᱮᱱ ᱟᱠᱟᱫᱼᱟ, ᱫᱩ ᱤᱧ ᱵᱷᱤᱰᱤᱭᱳ ᱵᱟᱹᱧ ᱰᱤᱞᱤᱴᱟ, ᱪᱮᱫ ᱯᱮ ᱪᱮᱠᱟᱭᱧᱟ, ᱪᱮᱫ ᱯᱮ ᱪᱮᱠᱟᱭᱟ᱾ ᱡᱩᱫᱤ ᱟᱡ ᱵᱟᱭ ᱢᱮᱱ ᱟᱠᱟᱫᱼᱟ, ᱡᱩᱫᱤ ᱟᱡ ᱵᱟᱭ ᱩᱭᱦᱟᱹᱨ ᱟᱠᱟᱫᱼᱟ, ᱟᱡ ᱵᱟᱭ ᱠᱟᱹᱢᱤ ᱟᱠᱟᱫᱼᱟ, ᱮᱱᱠᱷᱟᱱ ᱟᱹᱲᱛᱤ ᱵᱟᱹᱲᱛᱤ ᱚᱱᱟ ᱵᱷᱤᱭᱩᱡᱽ ᱵᱟᱲᱦᱟᱣ ᱞᱟᱹᱜᱤᱫ ᱫᱚ ᱟᱞᱚᱵᱚ ᱠᱟᱹᱢᱤ ᱢᱟ᱾ ᱪᱮ ᱛᱮᱦᱮᱧ ᱥᱟᱱᱛᱟᱲᱤ ᱵᱨᱳ ᱧᱩᱛᱩᱢ ᱛᱮ ᱠᱟᱹᱴᱤᱡ ᱟᱣᱜᱟᱨ ᱫᱷᱟᱨᱟᱧ ᱨᱚᱲ ᱞᱮᱠᱷᱟᱱ, ᱠᱟᱹᱴᱤᱡ ᱰᱷᱮᱨ ᱫᱷᱟᱨᱟ ᱢᱚᱥᱞᱟᱧ ᱵᱮᱱᱟᱣ ᱞᱮᱠᱷᱟᱱ ᱥᱤᱵᱤᱞᱚᱜᱼᱟ, ᱪᱮ ᱟᱹᱲᱛᱤ ᱵᱟᱹᱲᱛᱤᱧ ᱨᱚᱲᱤᱧ ᱵᱟᱲᱦᱟᱣ ᱪᱮ ᱵᱮᱱᱟᱣ ᱞᱮᱠᱷᱟᱱ, ᱠᱟᱹᱦᱱᱤᱧ ᱜᱚᱲᱦᱚᱱ ᱞᱮᱠᱷᱟᱱ ᱤᱧᱟᱹᱜ ᱵᱷᱤᱭᱩᱡᱽ ᱰᱷᱮᱨ ᱦᱤᱡᱩᱜᱼᱟ, ᱰᱷᱮᱨ ᱠᱚ ᱧᱮᱞ ᱛᱤᱧᱟ, ᱰᱷᱮᱨ ᱥᱟᱵᱥᱠᱨᱟᱭᱵᱟᱨ ᱠᱚ ᱦᱤᱡᱩᱜᱼᱟ, ᱰᱷᱮᱨ ᱠᱚ ᱞᱟᱭᱤᱠ ᱛᱤᱧᱟ, ᱚᱱᱠᱟ ᱫᱚ ᱟᱞᱚᱵᱚᱱ ᱩᱭᱦᱟᱹᱨ ᱢᱟ᱾ ᱡᱮᱢᱚᱱ ᱟᱵᱚᱭᱤᱡ ᱦᱚᱲ ᱠᱟᱱ ᱜᱮᱭᱟᱭ, ᱟᱵᱚ ᱦᱚᱸ, ᱟᱵᱚ ᱠᱚ ᱛᱟᱞᱟ ᱨᱮᱦᱚᱸ ᱢᱤᱫ ᱫᱤᱱ ᱵᱟ ᱢᱤᱫ ᱫᱤᱱ ᱵᱷᱩᱞ ᱵᱟᱹᱲᱤᱡ ᱜᱩᱱ ᱦᱚᱸ ᱛᱟᱦᱮᱱ ᱜᱮᱭᱟ᱾ ᱛᱚᱵᱮ ᱛᱟᱭᱚᱢ ᱢᱟᱲᱟᱝ ᱩᱭᱦᱟᱹᱨ ᱵᱤᱪᱟᱹᱨ ᱠᱟᱛᱮ ᱡᱚᱛᱚ ᱜᱮᱵᱚᱱ ᱨᱚᱲ ᱢᱟ ᱟᱨ ᱡᱚᱛᱚ ᱜᱮ ᱟᱵᱚ ᱥᱚᱢᱟᱱ ᱢᱚᱱᱮ ᱠᱟᱛᱮ, ᱥᱟᱢᱴᱟᱣ ᱩᱭᱦᱟᱹᱨ ᱠᱟᱛᱮ ᱫᱮᱵᱚᱱ ᱛᱟᱦᱮᱱ ᱢᱟ᱾ ᱢᱟ ᱮᱱᱠᱷᱟᱱ ᱟᱹᱲᱛᱤ ᱵᱟᱹᱲᱛᱤ ᱵᱚ ᱟᱞᱚᱵᱚ ᱠᱟᱹᱢᱤ ᱢᱟ᱾ ᱥᱟᱱᱛᱟᱲᱤ ᱵᱨᱳ ᱵᱚᱭᱦᱟ ᱡᱩᱫᱤ ᱢᱮᱱ ᱩᱛᱟᱹᱨ ᱟᱠᱟᱫ ᱜᱮᱭᱟᱭ ᱟᱨ ᱨᱚᱲ ᱵᱟᱹᱲᱤᱡ ᱟᱠᱟᱫ ᱜᱮᱭᱟᱭ, ᱛᱚᱵᱮ ᱚᱱᱟ ᱦᱚᱸ ᱯᱩᱥᱴᱟᱹᱣ ᱥᱟᱺᱦᱤᱡ ᱥᱚᱫᱚᱨ ᱥᱟᱢᱟᱝ ᱛᱮ ᱟᱹᱜᱩ ᱨᱮᱱᱟᱜ ᱠᱩᱨᱩᱢᱩᱴᱩᱭ ᱛᱟᱵᱚᱱ ᱢᱟ ᱥᱟᱱᱟᱢ ᱠᱚᱜᱮ᱾ ᱢᱟ ᱮᱱᱠᱷᱟᱱ ᱛᱮᱦᱮᱧᱟᱜ ᱩᱭᱦᱟᱹᱨ ᱵᱤᱪᱟᱹᱨ ᱱᱚᱰᱮ ᱜᱤᱧ ᱠᱮᱪᱮᱫ ᱰᱩᱜᱤᱭᱮᱫ ᱛᱟᱵᱚᱱᱟ᱾ ᱤᱧᱟᱹᱜ ᱱᱚᱣᱟ ᱪᱮᱱᱮᱞ ᱨᱮᱱᱟᱜ ᱫᱚᱥᱟᱨ ᱵᱷᱤᱰᱤᱭᱳ ᱨᱮ ᱡᱟᱹᱥᱛᱤ ᱜᱷᱟᱹᱲᱤᱡ ᱵᱟᱝ ᱡᱷᱟᱹᱞ ᱠᱷᱟᱹᱞᱤ ᱦᱚᱪᱚ ᱠᱟᱛᱮ ᱟᱯᱮ ᱠᱚᱦᱚᱸ ᱢᱟ ᱵᱤᱫᱟᱹᱭ ᱮᱢᱟ ᱯᱮ ᱠᱟᱱᱟ ᱟᱨ ᱤᱧ ᱦᱚᱸ ᱛᱟᱵᱚᱱ ᱵᱤᱫᱟᱹᱭ ᱤᱢᱟᱹᱧ ᱯᱮ᱾ ᱢᱟ ᱮᱱᱠᱷᱟᱱ ᱛᱮᱦᱮᱧᱟᱜ ᱩᱭᱦᱟᱹᱨ ᱵᱤᱪᱟᱹᱨ ᱫᱚ ᱱᱚᱰᱮ ᱜᱤᱧ ᱰᱩᱜᱤᱭᱮᱫ ᱛᱟᱵᱚᱱᱟ᱾ ᱡᱚᱛᱚ ᱜᱮ ᱩᱭᱦᱟᱹᱨ ᱢᱟ ᱥᱟᱶᱛᱟ ᱥᱚᱢᱟᱡᱽ ᱡᱟᱹᱛᱤ ᱫᱷᱚᱨᱚᱢ ᱞᱟᱹᱜᱤᱫ ᱡᱚᱛᱚ ᱦᱚᱲᱟᱜ ᱠᱟᱱ ᱜᱮᱭᱟ᱾ ᱟᱨ ᱦᱤᱨᱤᱡ ᱯᱟᱹᱥᱤᱨ ᱟᱞᱚᱵᱚᱱ ᱨᱤᱠᱟᱹᱭ ᱢᱟ᱾ ᱛᱮᱦᱮᱧ ᱡᱩᱫᱤ ᱤᱧ ᱦᱤᱨᱤᱡ ᱯᱟᱹᱥᱤᱨᱟ, ᱟᱯᱮ ᱦᱚᱸ ᱢᱤᱛᱟᱹᱧ ᱯᱮ, ᱟᱯᱮ ᱡᱩᱫᱤ ᱯᱮ ᱦᱤᱨᱤᱡ ᱯᱟᱹᱥᱤᱨᱟ, ᱤᱧ ᱢᱮᱛᱟ ᱯᱮᱭᱟ᱾ ᱛᱚᱵᱮ ᱱᱚᱣᱟ ᱦᱤᱨᱤᱡ ᱯᱟᱹᱥᱤᱨ ᱫᱚ ᱥᱩᱥᱟᱹᱨ ᱥᱟᱢᱴᱟᱣ ᱟᱵᱚ ᱠᱚ ᱛᱟᱞᱟ ᱨᱮᱜᱮ ᱟᱨ ᱟᱵᱚ ᱛᱟᱞᱟ ᱨᱮᱜᱮ ᱥᱚᱝᱥᱳᱫᱷᱚᱱ ᱟᱨ ᱥᱚᱢᱟᱫᱷᱟᱱ ᱱᱤᱦᱟᱹᱛᱤ ᱫᱚᱨᱠᱟᱨ ᱠᱟᱱᱟ᱾ ᱢᱟ ᱮᱱᱠᱷᱟᱱ ᱩᱥᱩᱞ ᱵᱩᱨᱩ ᱵᱟᱵᱚ ᱫᱷᱟᱥᱟᱣ ᱦᱚᱪᱚᱭᱟ ᱟᱨ ᱩᱛᱩᱢ ᱫᱚᱨᱭᱟ ᱫᱟᱜ ᱵᱟᱵᱚ ᱟᱸᱡᱮᱫ ᱦᱚᱪᱚᱭᱟ᱾ ᱟᱨ ᱟᱵᱚ ᱥᱟᱶᱛᱟ ᱥᱚᱢᱟᱡᱽ ᱡᱟᱹᱛᱤ ᱫᱷᱚᱨᱚᱢ ᱦᱤᱨᱤᱡ ᱯᱟᱹᱥᱤᱨ ᱦᱚᱸ ᱵᱟᱵᱚ ᱦᱤᱨᱤᱡ ᱯᱟᱹᱥᱤᱨᱟ, ᱵᱟᱵᱚ ᱮᱛᱚᱢ ᱮᱨᱮᱲᱟ ᱟᱨ ᱵᱟᱵᱚ ᱦᱤᱲᱤᱧᱟ, ᱵᱟᱵᱚ ᱦᱤᱨᱠᱟᱹᱜᱼᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱵᱤᱫᱟᱹᱭ ᱵᱮᱲᱟ ᱫᱚᱦᱲᱟ ᱛᱮ ᱡᱚᱦᱟᱨ᱾